ᱡᱚᱛᱚ ᱠᱚᱜᱮ ᱡᱚᱦᱟᱨ᱾ ᱟᱨ ᱰᱮᱴ ᱦᱩᱭᱩᱜ ᱠᱟᱱᱟ ᱛᱮᱦᱮᱧ ᱫᱚ 2 ᱛᱟᱹᱨᱤᱠᱷ ᱠᱟᱱᱟ ᱱᱟᱦᱟᱜ, ᱟᱨ ᱵᱩᱫᱷᱵᱟᱨ ᱠᱟᱱᱟ ᱛᱮᱦᱮᱧ ᱫᱚ᱾ ᱱᱤᱛᱚᱝ ᱦᱮᱡ ᱥᱮᱴᱮᱨ ᱦᱩᱭ ᱟᱠᱟᱱᱟ ᱥᱚᱥᱢᱤᱛᱟ ᱛᱟᱠᱚ ᱚᱲᱟᱜ ᱛᱮ ᱱᱟᱦᱟᱜ, ᱟᱨ ᱧᱮᱞ ᱫᱟᱲᱮᱭᱟᱜ ᱠᱟᱱ ᱜᱮᱭᱟ ᱱᱟᱦᱟᱜ ᱯᱮ, ᱟᱨ ᱥᱚᱥᱢᱤᱛᱟ ᱛᱟᱠᱚ ᱚᱲᱟᱜ ᱜᱮ ᱱᱟᱦᱟᱜ ᱞᱤᱧ ᱦᱮᱡ ᱥᱮᱴᱮᱨ ᱦᱩᱭ ᱟᱠᱟᱱᱟ᱾ ᱮᱠᱪᱩᱭᱮᱞᱤ ᱛᱮᱦᱮᱧ ᱫᱚ ᱠᱟᱹᱴᱤᱡ ᱠᱟᱹᱢᱤ ᱛᱟᱦᱮᱸ ᱠᱟᱱᱟ ᱥᱚᱥᱢᱤᱛᱟ ᱴᱷᱮᱱ, ᱚᱱᱟ ᱠᱷᱟᱹᱛᱤᱨ ᱦᱮᱡ ᱦᱩᱭ ᱟᱠᱟᱱᱟ᱾ ᱛᱚ ᱮᱱᱟᱝ ᱵᱤᱴᱤ ᱫᱚ, ᱵᱤᱴᱤ ᱥᱟᱞᱟᱜ ᱞᱤᱧ ᱦᱮᱡ ᱟᱠᱟᱱᱟ, ᱠᱷᱟᱹᱞᱤ ᱵᱤᱴᱤ, ᱦᱚᱯᱚᱱ ᱵᱤᱴᱤ ᱟᱨ ᱤᱧ, ᱟᱨ ᱢᱟᱨᱟᱝ ᱵᱤᱴᱤ ᱫᱚ ᱥᱠᱩᱞ ᱜᱮ ᱪᱟᱞᱟᱣ ᱟᱠᱟᱱᱟ ᱩᱱᱤ ᱫᱚ᱾ ᱟᱨ ᱩᱱᱤᱭᱟᱜ ᱫᱚ 4ᱴᱟ ᱨᱮ ᱮᱱᱟᱝ ᱪᱷᱩᱴᱤ ᱟᱛᱟᱭ, 4ᱴᱟ ᱢᱟᱱᱮ 4:30ᱴᱟ ᱨᱮ ᱪᱷᱩᱴᱤ ᱟᱛᱟᱭ᱾ ᱢᱟᱨᱟᱝ ᱦᱚᱯᱚᱱ ᱵᱤᱴᱤ ᱫᱚ ᱱᱟᱦᱟᱜ ᱩᱱᱤ ᱫᱚ 10ᱴᱟ, 10:30ᱴᱟ ᱨᱮ ᱪᱷᱩᱴᱤ ᱮᱱᱟ ᱛᱟᱭ᱾ ᱟᱹᱞᱤᱧ ᱥᱩᱢᱩᱝ ᱜᱮᱞᱤᱧ ᱦᱮᱡ ᱟᱠᱟᱱᱟ, ᱦᱟᱡᱵᱮᱱᱰ ᱦᱚᱸ ᱚᱯᱷᱤᱥ ᱪᱟᱞᱟᱣ ᱟᱠᱟᱱᱟ ᱠᱤᱱ ᱥᱠᱩᱴᱤ ᱛᱮ᱾ ᱰᱟᱭᱨᱮᱠᱴ ᱦᱮᱡ ᱟᱠᱟᱱᱟᱞᱤᱧ ᱱᱚᱰᱮ ᱟᱹᱞᱤᱧ ᱮᱠᱞᱟ ᱜᱮ᱾ ᱛᱚ ᱛᱮᱦᱮᱧ ᱪᱮᱫ ᱪᱮᱫ ᱠᱚ ᱦᱟᱸᱜ ᱞᱮ ᱪᱤᱠᱟᱹᱭᱮᱫᱼᱟ ᱟᱨ ᱪᱮᱫ ᱞᱮᱠᱟ ᱱᱟᱦᱟᱜ ᱞᱮ ᱤᱱᱡᱚᱭᱮᱫᱼᱟ, ᱥᱚ ᱚᱱᱟᱧ ᱫᱮᱠᱷᱟᱣ ᱟᱯᱮᱭᱟ᱾ ᱫᱤᱫᱤ ᱠᱤᱱ ᱠᱚ ᱪᱮᱫ ᱠᱚᱠᱤᱱ ᱪᱤᱠᱟᱹᱭᱟ ᱚᱱᱟᱧ ᱫᱮᱠᱷᱟᱣ ᱟᱯᱮᱭᱟ ᱱᱟᱦᱟᱜ᱾ Let's ᱜᱳ, ᱧᱮᱞ ᱯᱮ ᱱᱟᱦᱟᱜ ᱛᱟᱵᱚ ᱯᱩᱨᱟᱹ ᱢᱩᱪᱟᱹᱫ ᱫᱷᱟᱹᱵᱤᱡ᱾ ᱟᱨ ᱱᱚᱛᱮ ᱨᱮ ᱵᱤᱴᱤ ᱛᱟᱹᱠᱤᱱ ᱢᱮᱱᱟᱜ ᱠᱤᱱᱟ᱾ ᱱᱚᱛᱮ ᱨᱮ ଏଟା କଣ ଚଲଉଛ? ଗାଡ଼ି ଚଲଉଛି। ଗାଡ଼ି ଚଲଉଛ? ଆରେ, ମୋବାଇଲ ଭିତରକୁ ପଶିଯିବ ନା କଣ? ᱦᱮᱸ? ᱱᱩᱠᱤᱱ ᱯᱩᱨᱟᱹ ᱮᱱᱮᱡ ᱡᱚᱝ ᱠᱟᱱᱟ ᱠᱤᱱ᱾ ᱟᱨ ᱟᱞᱮ ᱩᱱᱟᱹᱜ ᱫᱤᱱ ᱠᱷᱚᱱᱟᱜ ᱵᱟᱞᱮ ᱧᱟᱯᱟᱢ ᱞᱮᱱᱟ ᱛᱟᱦᱮᱸ ᱫᱚ, ᱥᱚ ᱱᱩᱠᱤᱱ ᱮᱱᱮᱡ ᱡᱚᱝ ᱠᱚ ᱛᱟᱦᱮᱸᱫ᱾ ᱯᱷᱳᱱ ᱠᱷᱟᱱ ᱠᱤᱱ, "ᱫᱤᱫᱤ ᱟᱥᱚ, ᱫᱤᱫᱤ ᱟᱥᱚ", ᱵᱟᱝᱠᱷᱟᱱ ᱱᱩᱭ ᱢᱮᱱᱟᱭ, "ᱪᱚᱞᱚ ᱛᱟᱱᱩ ᱜᱷᱚᱨᱠᱩ ᱡᱤᱵᱟ, ᱪᱚᱞᱚ", ᱦᱟᱹᱱᱤ ᱢᱮᱱᱟᱭ, ᱛᱟᱱᱩ ᱢᱮᱱᱟᱭ, "ᱪᱚᱞᱚ ᱫᱤᱫᱤ ᱜᱷᱚᱨᱠᱩ ᱡᱤᱵᱟ᱾" ᱛᱚ ᱚᱱᱠᱟ ᱚᱱᱠᱟᱛᱮ ᱛᱮᱦᱮᱧ ᱯᱷᱟᱭᱱᱟᱞᱤ ᱦᱮᱡ ᱥᱮᱴᱮᱨ ᱦᱩᱭ ᱠᱟᱱᱟ ᱱᱟᱦᱟᱜ ᱱᱚᱰᱮ᱾ ᱛᱚ ଏଇଟା କଣ ବେଟା? ଫିସ୍। ଫିସ୍। ଲାଇଟ୍ ହଉଛି, ତନୁ? ଲାଇଟ୍ ହଉଛି। ଏପଟେ ଦେଖିଲୁ, ତୁମେ କଣ ଧରିଛ? ଏଇଟା କଣ? ଫ୍ୟାନ୍। ଫ୍ୟାନ୍ ଧରିଛ? ଏଇଟା ଫ୍ୟାନ୍। ଆରେ, ଏଇଟା ପୋକ ହେଇଯିବ। ପୋକ ହେଇଯିବ? କଣ ଖାଇଲେ ପୋକ ହେଇଯିବ କହିଲୁ? ଏଠି। ମାମା, ମାମା, ଦାନ୍ତ ଭାଙ୍ଗିଯିବ। ଭାଙ୍ଗିଯିବ ନା? ଦାନ୍ତ ଭାଙ୍ଗିଯିବ। ତନୁ କହୁଛି ପୋକ ହେଇଯିବ ଦାନ୍ତ। ଚକୋଲେଟ୍ ଖାଇଛୁ ନା? ଦେଖା, କେତେ ଗୁଡ଼ା ଚକୋଲେଟ୍ ଖାଇଲୁ? କେତେ ଚକୋଲେଟ୍ ଖାଇଲୁ? ଏକଟା? ହଁ, ବେଶୀ ଚକୋଲେଟ୍ ଖାଇଲେ ଦାନ୍ତରେ ପୋକ ହେଇଯିବ। ହଁ, ଭାତ ଖାଇଲେ ଷ୍ଟ୍ରଙ୍ଗ ହବ। ଗୁଡ୍। ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱱᱤᱛᱚᱜ ᱜᱚᱴᱟ ᱚᱲᱟᱜ ᱠᱤᱱ ᱜᱟᱹᱰᱤ ᱟᱹᱪᱩᱨᱮᱜᱼᱟ᱾ ᱟᱨ ᱚᱲᱟᱜ ᱦᱚᱸ ᱱᱚᱰᱮ ᱦᱚᱯᱚᱱ ᱦᱚᱯᱚᱱ ᱜᱮᱭᱟ, ᱦᱟᱱᱛᱮ ᱠᱷᱚᱱ ᱠᱤᱱ ᱱᱟᱛᱮᱜ ᱠᱟᱱᱟ, ᱦᱟᱱᱛᱮ ᱠᱷᱚᱱ ᱱᱟᱛᱮ᱾ ᱮᱠᱪᱩᱭᱮᱞᱤ ᱠᱣᱟᱴᱟᱨ ᱚᱲᱟᱜ ᱢᱟ ᱵᱟᱲᱟᱭ ᱜᱮᱭᱟ ᱯᱮ, ᱥᱚᱨᱠᱟᱨ ᱠᱣᱟᱴᱟᱨ ᱚᱲᱟᱜ ᱢᱟ ᱯᱩᱨᱟᱹ ᱦᱩᱰᱤᱧ ᱜᱮᱭᱟ᱾ ᱟᱨ ᱟᱞᱮᱭᱟᱜ ᱫᱚ ᱠᱟᱹᱴᱤᱡ ᱢᱟᱨᱟᱝ ᱜᱮᱭᱟ, ᱵᱟᱴ ᱥᱩᱥᱢᱤᱛᱟ ᱛᱟᱠᱚ ᱚᱲᱟᱜ ᱫᱚ ᱠᱟᱹᱴᱤᱡ ᱦᱩᱰᱤᱧ ᱫᱷᱟᱨᱟ ᱜᱮᱭᱟ ᱛᱟᱠᱚ᱾ ᱟᱨ ᱱᱚᱰᱮ ᱢᱟ, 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 ᱚᱠᱟ ᱨᱮᱱᱟᱜ ᱵᱤᱱ ᱮᱠᱥᱤᱰᱮᱱᱴ ᱦᱤᱡᱩᱜ? ଏକ୍ସିଡେଣ୍ଟ ହେଇଯିବ, ଏକ୍ସିଡେଣ୍ଟ। ମାନୁ ଥରେ ଚଲେ। ଏଠି ବସ, ବସିଯା, ବସିଯା। ବସ। ଓକେ, ଓକେ। କାଟୁଛି ନା, ସେତିକି ଖା, ହେଲା? ପେଟ କାଟୁଛି, ସେତିକି ଖା, ହେଲା? ସେତିକି ଖା। ପେଟ କାଟୁଛି ପରା। ହଁ। ବସ। ହଁ, ଏଠି ବସ, ବସ। ଏ ମା, ଏ ମା, ଉଠି ଯା, ଉଠି ଯା। ନା, ତୁ ବସ, ତୁ ବସ, ଏଠି ବସ। ହଁ, ଯା। ଚଲେଇବ ତୁ ଥରେ, ହେଲା? ଏଠି ବସ, ଏଠି ବସ। ହଁ, ଏଠି ବସ। ସିଧା ବସ। ହଁ, ବାহ। ଗୀତ ଗାଇ ଗାଇ ଚଲା ଗାଡ଼ି, ଗୀତ ଗାଇ ଗାଇ। ᱱᱚᱰᱮ ᱟᱢᱵᱩᱞᱳ ᱵᱮᱱᱟᱣ ᱦᱩᱭᱩᱜ ᱞᱟᱹᱜᱤᱫ ᱱᱟᱦᱟᱜ, ᱥᱳ ᱱᱚᱣᱟ ᱱᱟᱦᱟᱜ ᱱᱤᱛᱚᱝ ᱞᱚᱦᱚᱫ ᱟᱠᱟᱱᱟ᱾ ᱱᱚᱰᱮ ᱱᱤᱛᱚᱝ ᱱᱟᱦᱟᱜ, ᱱᱚᱰᱮ ᱪᱮᱫ ᱮᱢ ᱨᱤᱫ ᱟᱠᱟᱜᱼᱟ? ᱱᱚᱰᱮ ᱫᱚ ᱟᱫᱟ, ᱨᱟᱹᱥᱩᱱ, ᱛᱟᱨᱯᱚᱨᱮ ᱪᱮᱫ ᱠᱚ ᱢᱮᱱᱟ, ᱱᱚᱣᱟ ᱥᱚᱨᱤᱥᱚ, ᱢᱟᱹᱨᱤᱪ᱾ ᱢᱟᱹᱨᱤᱪ᱾ ᱚᱱᱟ ᱨᱮᱱᱟᱝ ᱯᱮᱥᱴ ᱠᱟᱹᱧ᱾ ᱚ, ᱪᱮᱫ ᱤᱧ ᱵᱟᱹᱧ ᱵᱟᱲᱟᱭᱟ ᱟᱢᱵᱩᱞᱳ ᱵᱮᱱᱟᱣ ᱪᱮᱫ ᱞᱮᱠᱟᱭᱟᱠᱚ, ᱛᱚ ᱥᱩᱥᱢᱤᱛᱟ ᱴᱷᱮᱱ ᱠᱷᱚᱱ ᱛᱮᱦᱮᱧ ᱫᱚᱧ ᱪᱮᱫᱚᱜᱼᱟ᱾ ᱟᱨ ᱱᱚᱛᱮ ᱨᱮ ᱱᱩᱠᱤᱱ ᱫᱚ ᱮᱱᱮᱡ ᱡᱚᱝ ᱠᱟᱱᱟ ᱠᱤᱱ ᱯᱩᱨᱟᱹ᱾ ᱵᱮᱵᱤ, ᱞᱚᱜᱮᱞᱩ᱾ Happy birthday. ତୁ କ'ଣ ରାବିଟ୍? ᱱᱚᱰᱮ ᱠᱤᱱ ᱮᱱᱮᱡ ᱡᱚᱝ ᱠᱟᱱᱟ ᱱᱩᱠᱤᱱ ᱫᱚ, ᱟᱨ ᱦᱟᱸᱰᱮ ᱪᱚᱞᱚ ᱫᱮᱠᱷᱟᱣ ᱯᱮᱭᱟᱹᱧ, ᱟᱫᱷᱟ ᱜᱤᱧ ᱫᱮᱠᱷᱟᱣ ᱟᱠᱟᱫ ᱯᱮᱭᱟ᱾ ᱪᱚᱞᱚ᱾ ᱱᱚᱜᱼᱚᱭ ᱫᱷᱟᱨᱟ ᱯᱮ ᱧᱮᱞ ᱫᱟᱲᱮᱭᱟᱜ ᱠᱟᱱᱟ, ᱱᱚᱰᱮ ᱠᱟᱹᱴᱤᱡ ᱠᱟᱹᱴᱤᱡ ᱢᱚᱥᱞᱟ ᱠᱚ, ᱡᱤᱨᱟ, ᱫᱷᱚᱱᱤᱭᱟ ᱠᱚ ᱯᱚᱠᱟᱣ ᱟᱠᱟᱱᱟ᱾ ᱫᱷᱚᱱᱤᱭᱟ᱾ ᱟᱨ ᱱᱚᱰᱮ ᱫᱚ ᱧᱮᱞ ᱫᱟᱲᱮᱭᱟᱜ ᱠᱟᱱᱟ ᱯᱮ ᱪᱤᱝᱜᱩᱰᱤ ᱟᱨ ᱪᱤᱝᱜᱲᱤ ᱟᱹᱞᱩ᱾ ᱪᱟᱝᱜᱽᱞᱤ ᱟᱹᱞᱩ᱾ ᱪᱤᱝᱜᱲᱤ ᱟᱹᱞᱩ᱾ ᱱᱚᱰᱮ ᱫᱚ ᱟᱢᱵᱞᱟᱧ ᱯᱚᱠᱟᱣ ᱠᱮᱜᱼᱟ ᱱᱟᱦᱟᱜ᱾ ᱮᱠᱪᱩᱭᱮᱞᱤ ᱤᱧᱟᱹᱜ ᱫᱚ ᱯᱩᱨᱟᱹ ᱯᱷᱮᱵᱟᱨᱤᱴ ᱜᱮᱭᱟ ᱤᱭᱟᱹ ᱫᱚ, ᱠᱚᱴᱟ᱾ ᱫᱚ ᱵᱟᱝ, ᱤᱧᱟᱹᱜ ᱦᱚᱸ ᱥᱮᱢ᱾ ᱟᱢᱲᱟ, ᱟᱢᱲᱟ, ᱠᱚᱴᱟ᱾ ᱩᱞ, ᱚᱱᱟ ᱠᱚ᱾ ᱚᱱᱟ ᱠᱚᱫᱚ ᱠᱩᱲᱤᱭᱟᱜ ᱫᱚ ᱮᱠᱪᱩᱭᱮᱞᱤ ᱡᱚᱛᱚ ᱦᱚᱲ ᱜᱮᱠᱚ ᱠᱩᱥᱤᱭᱟᱜᱼᱟ ᱯᱨᱟᱭ ᱠᱚᱴᱟ ᱡᱤᱱᱤᱥ ᱫᱚ᱾ ᱩᱱᱤ ᱪᱷᱩ ᱪᱷᱩᱭᱮᱱᱟᱭ, ᱟᱫᱚ ᱱᱩᱭ ᱛᱟᱹᱱᱩ ᱦᱚᱨᱚᱵᱚᱨᱚ ᱫᱟᱹᱲ ᱠᱟᱛᱮ ᱟᱹᱜᱩ ᱠᱟᱫᱮᱭᱟᱭ ᱫᱟᱜ᱾ ᱛᱤᱠᱤ ᱠᱷᱟᱹᱞᱤ ᱢᱮᱱᱟᱜ ᱠᱚ ᱢᱟᱛᱨᱚ᱾ ᱱᱚᱰᱮ ᱦᱩᱭᱮᱱ ᱜᱮᱭᱟ ᱱᱤᱛᱚᱝ ᱱᱟᱦᱟᱜ ᱛᱟᱞᱮ᱾ ᱡᱚᱨᱟᱜ ᱠᱟᱱᱟ᱾ ବାଃ, କେତେ ସୁନ୍ଦର ବାସ୍ନା ହେଉଛି ନା? ସୋରିଷ ବାସ୍ନାଟା ନା? ହଁ। ଡାନ୍ସ କର, ଡାନ୍ସ କଲୁ, କେମିତି ଡାନ୍ସ କରୁଥିଲୁ? କେମିତି ଡାନ୍ସ କରୁଥିଲୁ? ᱩᱱᱤ ᱢᱮᱱᱫᱟᱭ ᱠᱟᱱᱟ, "ଟିକେ ଲଗେଇ ଦିଅ, ଟିକେ ଲଗେଇ ଦିଅ, ଟିକେ ଲଗେଇ ଦିଅ।" ତାକୁ କହୁଛି, ଦୌଡ଼ା ଦୌଡ଼ି କରିକି ଲଗଉଛି ତାକୁ। କହୁଛି, "ଟିକେ ଲଗେଇ ଦିଅ ସେଇଟା।" ଓହୋ। ହଁ, ଟିକେ ଲଗେଇ ଦିଅ ବେଟା। ସୁଇଟିଆ, ଏପଟେ ପିମ୍ପୁଡ଼ି ଅଛନ୍ତି। ଟିକେ ଲଗେଇ ଦିଅ। ତାକୁ ତୁ ନିଜେ ଲଗା, ତୁ ନିଜେ ଲଗା। ଆଚ୍ଛା, ଦିଦି ଥାଉ, ଦିଦିକୁ ଥଣ୍ଡା ଲାଗୁନି। ତାକୁ ଥଣ୍ଡା ଲଗେଇ ଦେ। ଲାଗୁନି। ତୁ ଲଗା। ତୁ ଲଗା। ଲଗେଇ ଦେ। ବା, ଆଉ ଗୋଟେ ଡାନ୍ସ କରିଦେଲୁ, ଡାନ୍ସ କରିଦେଲୁ। ᱯᱷᱟᱭᱱᱟᱞᱤ ᱱᱚᱜᱼᱚᱭ ᱛᱚᱨᱟ ᱟᱞᱮᱭᱟᱜ ᱩᱛᱩ᱾ ᱱᱚᱣᱟ ᱟᱢᱵᱩᱞᱟᱹ ᱦᱚᱸ ᱯᱩᱨᱟᱹ ᱨᱟᱭ, ᱟᱢᱵᱩᱞᱟᱹ ᱨᱟᱭ᱾ ᱟᱢᱵᱩᱞᱟᱹ ᱨᱟᱭ᱾ ᱢᱟᱱᱮ ᱚᱱᱟ ᱤᱭᱟᱹ, ᱟᱢᱵᱩᱞᱟᱹ ᱵᱮᱥᱚᱨ ᱡᱟᱦᱟᱸ, ᱨᱟᱭ ᱫᱚ ᱵᱟᱝᱟ, ᱥᱚᱨᱤ᱾ ᱚᱱᱟ ᱫᱚ ᱵᱟᱝᱟ᱾ ᱟᱢᱵᱩᱞᱟᱹ ᱵᱮᱥᱚᱨ, ᱥᱚᱨᱤ᱾ ᱟᱢᱵᱩᱞᱟᱹ ᱵᱮᱥᱚᱨ, ᱚᱱᱟ ᱥᱚᱨᱤᱥᱚ ᱫᱚ ᱯᱷᱟᱭᱱᱟᱞᱤ ᱱᱤᱛᱚᱝ ᱫᱟᱠᱟ ᱠᱚ ᱡᱚᱢ ᱵᱟᱲᱟ ᱦᱩᱭᱩᱜ ᱠᱟᱱᱟ ᱱᱟᱦᱟᱜ᱾ ᱛᱟᱱᱩ ᱚᱱᱛᱮ ᱨᱮ ᱫᱩᱲᱩᱵ ᱟᱠᱟᱱᱟᱭ, ᱱᱚᱛᱮ ᱨᱮ ᱞᱟᱹᱴᱩ ᱥᱩᱭᱴᱤ ᱫᱩᱲᱩᱵ ᱟᱠᱟᱱᱟᱭ, ᱱᱚᱛᱮ ᱨᱮ ᱤᱧ ᱫᱩᱲᱩᱵ ᱟᱠᱟᱱᱟ, ᱥᱚᱥᱢᱤᱛᱟ ᱟᱹᱣᱨᱤ ᱦᱤᱡᱩᱜᱼᱟᱭ ᱱᱟᱦᱟᱜ᱾ ᱡᱚᱢ ᱵᱟᱲᱟ ᱠᱚᱢᱟ ᱦᱩᱭᱱᱟ ᱱᱤᱛᱚᱝ ᱫᱚ, ᱟᱨ ᱱᱤᱛᱚᱝ ᱚᱰᱚᱠᱚᱜ ᱠᱟᱱᱟ ᱱᱟᱦᱟᱜ ᱞᱮ ᱯᱟᱨᱠ ᱛᱮ ᱱᱟᱦᱟᱜ᱾ ᱮᱠᱪᱩᱭᱮᱞᱤ ᱱᱚᱣᱟ ᱥᱩᱨ ᱨᱮᱜᱮ ᱢᱤᱫᱴᱟᱝ ᱯᱟᱨᱠ ᱢᱮᱱᱟᱜᱼᱟ, ᱛᱚ ᱱᱤᱛᱚᱜ ᱞᱮ ᱵᱷᱟᱹᱵᱤ ᱠᱮᱜᱼᱟ ᱪᱮᱫ ᱵᱚᱱ ᱪᱮᱠᱟᱭᱟ, ᱪᱚᱞᱚ ᱠᱟᱹᱡ ᱯᱟᱨᱠ ᱥᱮᱫ ᱵᱚᱱ ᱪᱟᱞᱟᱣ ᱦᱤᱡᱩᱜᱼᱟ ᱱᱟᱦᱟᱜ᱾ ᱛᱚ ᱡᱚᱛᱚ ᱦᱚᱲ ᱨᱮᱰᱤ ᱴᱷᱤᱠ ᱟᱠᱟᱱᱟ ᱱᱟᱦᱟᱜ ᱞᱮ, ᱟᱨ ᱱᱚᱛᱮ ᱨᱮ ᱵᱤᱴᱤ ᱛᱤᱠᱤᱱ ᱦᱚᱸᱠᱤᱱ ᱨᱮᱰᱤ ᱟᱠᱟᱱ ᱛᱮ ᱦᱟᱱᱛᱮ ᱱᱟᱛᱮ ᱠᱤᱱ ᱫᱟᱹᱲ ᱵᱟᱲᱟᱭᱮᱜᱼᱟ᱾ ᱚᱠᱚᱭ ᱧᱩᱨ ᱮᱱᱟ? ᱟᱨ ᱱᱚᱛᱮ ᱨᱮᱫᱚ ᱥᱚᱥᱢᱤᱛᱟ ᱦᱚᱸ ᱯᱩᱨᱟᱹ ᱨᱮᱰᱤ ᱴᱷᱤᱠ ᱟᱠᱟᱱᱟᱭ, ᱩᱱᱤ ᱦᱚᱸ ᱚᱰᱚᱠᱚᱜ ᱞᱟᱹᱜᱤᱫ ᱱᱟᱦᱟᱜ ᱞᱮ᱾ ᱮᱱᱮᱡ ᱡᱚᱝ ᱠᱟᱱᱟ ᱠᱤᱱ ᱱᱩᱠᱤᱱ ᱫᱚ ᱯᱩᱨᱟᱹ᱾ ᱱᱤᱛᱚᱝ ᱯᱟᱨᱠ ᱥᱮᱫ ᱱᱟᱦᱟᱜ ᱞᱮ ᱦᱮᱡ ᱥᱮᱴᱮᱨ ᱟᱠᱟᱱᱟ᱾ ᱟᱨ ᱱᱤᱛᱚᱜ ᱫᱚ ᱱᱩᱠᱤᱱ ᱯᱟᱥ ᱯᱟᱥ, ᱵᱚᱞ ᱯᱟᱥ ᱯᱟᱥ ᱠᱤᱱ ᱮᱱᱮᱡ ᱡᱚᱝ ᱠᱟᱱᱟ᱾ ᱥᱚᱠᱛᱚ ᱪᱮᱛᱟᱱ ᱢᱟᱱᱮ ᱡᱤᱞᱤᱧ ᱡᱤᱞᱤᱧ ᱠᱤᱱ ᱫᱟᱹᱲᱮᱜᱼᱟ᱾ ᱟᱨ ᱴᱩᱭᱤᱝᱠᱤᱞ ᱢᱟ, ᱥᱩᱭᱴᱤ ᱢᱟ ᱜᱚᱴᱟ ᱜᱚᱞᱴᱟ ᱟᱹᱪᱩᱨᱚᱜ ᱠᱟᱱᱟ᱾ ୟେସ୍। କିକ୍ କର ତନୁ, କିକ୍ କର ତନୁ। ଗୋଡ଼ରେ, ଗୋଡ଼ରେ, ହଁ। ଆଉ ଥରେ, ଆଉ ଥରେ। ୟେସ୍। ବାବା ରେ। ଗୋଡ଼ରେ, ଗୋଡ଼ରେ, ଗୋଡ଼ରେ ମାର ଜୋର ସେ। ଓ ପାଖରୁ ମାରୁଛି କି ମା? ᱟᱨᱮ᱾ ᱯᱷᱟᱭᱱᱟᱞᱤ ᱱᱤᱛᱚᱝ ᱱᱟᱦᱟᱜ ᱱᱚᱰᱮ ᱞᱮ ᱥᱮᱴᱮᱨᱮᱱᱟ, ᱟᱨ ᱱᱚᱰᱮ ᱫᱚ ᱯᱟᱨᱠ ᱨᱮ᱾ ᱱᱚᱣᱟ ᱫᱚ ᱚᱠᱟ ᱯᱟᱨᱠ ᱠᱟᱱᱟ? ᱦᱩᱰᱤᱧ ᱦᱩᱰᱤᱧ ᱯᱟᱨᱠ ᱠᱟᱱᱟ, ᱪᱮᱫ ᱧᱩᱛᱩᱢ ᱫᱚ ᱵᱟᱹᱧ ᱵᱟᱰᱟᱭᱟ᱾ ᱱᱚᱣᱟ, ᱦᱳᱭ, BJB college ᱥᱟᱢᱱᱟ ᱠᱟᱱᱟ ᱱᱟᱦᱟᱜ ᱱᱚᱣᱟ ᱫᱚ᱾ ᱟᱨ ᱚᱸᱰᱮ ᱜᱮ ᱱᱟᱦᱟᱜ ᱞᱮ ᱦᱮᱡ ᱟᱠᱟᱱᱟ᱾ ᱠᱟᱹᱴᱤᱡ ᱩᱱᱠᱤᱱ ᱵᱤᱴᱤ ᱛᱤᱠᱤᱱ ᱜᱮ ᱠᱟᱹᱴᱤᱡ, ᱢᱟᱱᱮ, ᱫᱟᱬᱟ ᱵᱟᱲᱟ ᱡᱚᱜᱮᱭᱟ ᱠᱤᱱ, ᱮᱱᱮᱡ ᱡᱚᱝ ᱵᱟᱲᱟ ᱡᱚᱜᱮᱭᱟ ᱠᱤᱱ ᱵᱟᱦᱨᱮ ᱨᱮ᱾ ᱛᱚ, ᱱᱚᱛᱮ ᱨᱮᱞᱤᱧ ᱫᱩᱲᱩᱵ ᱟᱠᱟᱱᱟ ᱥᱚᱥᱢᱤᱛᱟ ᱥᱟᱞᱟᱜ ᱠᱟᱹᱴᱤᱡ᱾ ᱟᱨ ᱢᱤᱫᱴᱟᱝ ᱠᱟᱛᱷᱟ, ᱟᱨ ᱟᱞᱮ ᱦᱤᱡᱩᱜ ᱠᱟᱱ ᱡᱚᱠᱷᱚᱱ ᱞᱮ, ᱢᱟ, ᱩᱱᱤ ᱚᱠᱟ ᱫᱚ ᱫᱟᱹᱲ ᱠᱮᱜᱼᱟ? ᱦᱟᱱᱛᱮ ᱨᱮᱠᱤᱱ ᱮᱱᱮᱡ ᱡᱚᱝ ᱠᱟᱱᱟ᱾ ᱟᱨ ᱢᱤᱫᱴᱟᱝ ᱠᱟᱛᱷᱟ ᱪᱮᱫ ᱤᱧ ᱢᱮᱛᱟ ᱯᱮᱭᱟ, ᱟᱞᱮ ᱡᱮᱱᱛᱮ ᱚᱰᱚᱠ ᱮᱱᱟᱞᱮ ᱚᱲᱟᱜ ᱠᱷᱚᱱᱟᱜ, ᱚᱲᱟᱜ ᱠᱷᱚᱱ ᱫᱚ ᱴᱷᱤᱠ ᱜᱮᱞᱮ ᱚᱰᱚᱠ ᱮᱱᱟ, ᱵᱟᱴ ᱢᱤᱫᱴᱟᱝ ᱚᱸᱰᱮ ᱤᱭᱩᱴᱚᱨᱱ ᱞᱮᱠᱟᱱᱟᱜ ᱢᱮᱱᱟᱜᱼᱟ, ᱚᱸᱰᱮ ᱞᱮ ᱤᱭᱩᱴᱚᱨᱱ ᱮᱱᱟ, ᱢᱟ ᱜᱟᱹᱰᱤ ᱛᱟᱞᱮ ᱫᱚ ᱢᱟᱲᱟᱝ ᱠᱷᱚᱱ ᱜᱮ ᱠᱟᱹᱴᱤᱡ, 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 ᱠᱟᱹᱴᱤᱡ ᱥᱠᱩᱴᱤ, ᱮᱴᱟᱜ ᱜᱮ ᱵᱩᱡᱷᱟᱹᱜ ᱠᱟᱱᱟ᱾ ᱥᱠᱩᱴᱤ ᱯᱩᱨᱟᱹ ᱯᱟᱢᱪᱟᱨ ᱯᱷᱟᱴ ᱠᱟᱱ ᱛᱟᱦᱮᱱ᱾ ᱛᱟᱨᱯᱚᱨᱮ ᱦᱟᱱᱛᱮ ᱱᱟᱛᱮ ᱠᱷᱤᱡᱟᱹᱣ ᱠᱟᱛᱮ ᱢᱤᱫ ᱥᱮᱫ ᱞᱮ ᱯᱟᱢᱪᱟᱨ ᱮᱱᱟ᱾ ᱟᱨ ᱱᱤᱛᱚᱜ ᱛᱟᱦᱮᱸ ᱫᱚ ᱵᱤᱴᱤ ᱦᱚᱸ ᱟᱹᱜᱩ ᱨᱮᱱᱟᱜ ᱠᱟᱛᱷᱟ ᱛᱟᱦᱮᱸ ᱠᱟᱱᱟ, ᱪᱟᱞᱟᱣ ᱠᱚᱜᱼᱟ ᱞᱤᱧ ᱦᱩᱱᱟᱹᱝ, ᱱᱤᱛᱚᱜ ᱨᱩᱣᱟᱹᱲ ᱠᱚᱜᱼᱟ ᱞᱤᱧ ᱚᱲᱟᱜ, ᱵᱟᱴ ᱵᱟᱹᱞᱤᱧ ᱪᱟᱞᱟᱣ ᱫᱟᱲᱮᱭᱟᱜᱼᱟ, ᱪᱮᱫᱟᱜ ᱥᱮ ᱯᱟᱢᱪᱟᱨ ᱦᱚᱸ ᱠᱟᱹᱴᱤᱡ ᱴᱟᱭᱤᱢ ᱞᱟᱜᱟᱜᱼᱟ᱾ ᱟᱨ ᱱᱚᱰᱮ ᱥᱩᱨ ᱨᱮ ᱵᱟᱹᱪᱩᱜ ᱟᱹᱱᱤᱡ, ᱟᱹᱰᱤ ᱡᱤᱞᱤᱧ ᱪᱟᱞᱟᱣ ᱯᱟᱲᱟᱣ ᱦᱩᱭᱩᱜᱼᱟ ᱠᱚᱲᱠᱚᱱᱟ ᱪᱷᱚᱠᱚ ᱥᱮᱫ᱾ ᱟᱨ ᱛᱚ ᱱᱤᱛᱚᱝ ᱵᱷᱟᱵᱽ ᱠᱮᱜᱼᱟ ᱞᱮ, ᱪᱚᱞᱚ ᱱᱚᱰᱮ ᱢᱟᱲᱟᱝ ᱵᱚᱱ, ᱱᱩᱠᱤᱱ ᱜᱤᱫᱽᱨᱟᱹ ᱵᱚᱱ ᱮᱱᱮᱡ ᱡᱚᱝ ᱵᱟᱲᱟ ᱦᱚᱪᱚ ᱧᱚᱜ ᱠᱤᱱᱟ᱾ ᱟᱨᱮ, ᱛᱟᱨᱯᱚᱨᱮ ᱥᱮᱰᱤ ᱵᱤᱵᱤ ᱚᱪᱷᱤ᱾ ᱩᱱᱠᱤᱱ ᱦᱟᱱᱛᱮ ᱠᱤᱱ ᱫᱟᱹᱲᱮᱜᱼᱟ᱾ ᱛᱟᱨᱯᱚᱨᱮ ᱚᱸᱰᱮ ᱱᱚᱰᱮ ᱠᱟᱹᱴᱤᱡ ᱱᱩᱠᱤᱱ ᱮᱱᱮᱡ ᱡᱚᱝ ᱦᱚᱪᱚ ᱠᱤᱱᱟ ᱟᱨ ᱱᱟᱦᱟᱜ ᱞᱮ ᱪᱟᱞᱟᱜᱼᱟ ᱦᱟᱸᱰᱮ ᱯᱟᱢᱪᱟᱨ ᱴᱷᱤᱠ ᱦᱚᱪᱚ ᱞᱟᱹᱜᱤᱫ ᱞᱮ ᱪᱟᱞᱟᱜᱼᱟ ᱱᱟᱦᱟᱜ᱾ ᱟᱨ ᱡᱟᱦᱟᱸ ᱵᱤᱴᱤ ᱟᱹᱜᱩ ᱫᱚ ᱱᱟᱦᱟᱜ ᱚᱸᱰᱮ ᱟᱞᱮ ᱚᱲᱟᱜ ᱞᱟᱛᱟᱨ ᱨᱮᱱ ᱦᱚᱸ ᱚᱸᱰᱮ ᱜᱮᱠᱚ ᱯᱟᱲᱦᱟᱜ ᱠᱟᱱᱟ ᱜᱤᱫᱽᱨᱟᱹ ᱠᱚ᱾ ᱥᱳ ᱩᱱᱠᱩ ᱨᱮᱱ ᱯᱮᱨᱮᱱᱴᱥ ᱤᱧ ᱢᱮᱱ ᱦᱚᱴᱚ ᱟᱠᱟᱫ ᱠᱚᱣᱟ, ᱢᱟᱱᱮ ᱯᱷᱳᱱ ᱠᱟᱛᱮᱧ ᱢᱮᱛᱟᱫ ᱠᱚᱣᱟ ᱡᱮ ᱟᱡ ᱦᱚᱸ ᱟᱹᱜᱩ ᱛᱚᱨᱟᱭᱮ ᱯᱮ᱾ ᱛᱚ ᱚᱱᱟ ᱠᱷᱟᱹᱛᱤᱨ ᱱᱤᱛᱚᱜ ᱪᱮᱫ ᱴᱮᱱᱥᱚᱱ ᱦᱚᱸ ᱵᱟᱝ, ᱩᱱᱤ ᱦᱤᱡᱩᱜᱼᱟᱭ, ᱟᱡ ᱠᱟᱹᱠᱤ ᱚᱲᱟᱜ ᱨᱮ ᱢᱮᱱᱟᱭᱟ ᱱᱟᱦᱟᱜ᱾ ᱟᱨ ᱛᱚ ᱱᱚᱰᱮ ᱮᱱᱮᱡ ᱡᱚᱝ ᱵᱟᱲᱟ ᱠᱟᱛᱮ, ᱚᱱᱟ ᱯᱟᱢᱪᱟᱨ ᱠᱚ ᱴᱷᱤᱠ ᱵᱟᱲᱟ ᱠᱟᱛᱮ ᱮᱱᱟᱝ ᱚᱲᱟᱜ ᱫᱚ ᱪᱟᱞᱟᱣ ᱦᱩᱭᱩᱜᱼᱟ᱾ ᱯᱩᱨᱟᱹ ᱫᱟᱜ ᱧᱩᱨ ᱠᱮᱜᱼᱟᱭ ᱟᱨ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱱᱚᱰᱮ ᱛᱟᱦᱮᱸ ᱛᱟᱦᱮᱸ ᱛᱮ ᱫᱟᱜ ᱧᱩᱨ ᱠᱮᱜᱼᱟᱭ᱾ ᱮᱱᱠᱷᱟᱱ ᱫᱚ ᱱᱤᱛᱚᱜ ᱨᱮᱱᱤᱠᱳᱴ ᱠᱚ ᱢᱮᱱᱟᱜ ᱜᱮᱭᱟ, ᱵᱟᱴ ᱦᱟᱸᱰᱮ ᱥᱠᱩᱴᱤ ᱨᱮᱜᱮ ᱞᱮ ᱫᱚᱦᱚ ᱟᱠᱟᱜᱼᱟ᱾ ᱛᱚ ᱱᱤᱛᱚᱝ ᱤᱧ ᱪᱟᱛᱚᱢ ᱪᱟᱛᱚᱢ ᱛᱤᱧ ᱪᱟᱞᱟᱜᱼᱟ, ᱥᱠᱩᱴᱤ ᱠᱷᱚᱱᱟᱜ ᱨᱮᱱᱠᱳᱴ ᱟᱹᱜᱩᱭᱟᱹᱧ ᱟᱨ ᱪᱟᱞᱟᱜ ᱟᱞᱮ ᱚᱲᱟᱜ ᱛᱮ᱾ ᱟᱨ ᱱᱚᱛᱮ ᱛᱤᱱᱟᱹᱜ ᱮᱢ ᱛᱤᱸᱜᱩ ᱠᱚᱜᱼᱟ, ᱛᱤᱸᱜᱩ ᱦᱚᱸ, ᱟᱨ ᱚᱲᱟᱜ ᱨᱮᱫᱚ ᱠᱟᱹᱴᱤᱡ ᱫᱩᱲᱩᱵ ᱵᱟᱲᱟ ᱨᱮᱦᱚᱸᱢ ᱫᱩᱲᱩᱵ ᱵᱟᱲᱟ ᱧᱚᱜᱚᱜᱼᱟ᱾ ᱛᱚ ᱚᱸᱰᱮ ᱯᱩᱨᱟᱹ ᱫᱟᱜ ᱜᱮ᱾ ᱯᱩᱨᱟᱹ ᱫᱟᱜ, ᱧᱮᱞ ᱫᱟᱲᱮᱭᱟᱜ ᱦᱚᱲ ᱠᱚᱠᱚ ᱩᱢᱩᱞ ᱟᱠᱟᱱᱟ ᱱᱚᱣᱟ ᱠᱚᱨᱮ ᱯᱩᱨᱟᱹ᱾ ᱟᱨ ᱱᱤᱛᱚᱝ ᱯᱟᱨᱠ ᱠᱷᱚᱱᱟᱜ ᱞᱚᱦᱚᱫ ᱞᱚᱦᱚᱫ ᱛᱮ ᱦᱮᱡ ᱮᱱᱟᱞᱮ᱾ ᱮᱠᱪᱩᱭᱮᱞᱤ ᱞᱚᱦᱚᱫ ᱫᱚ ᱵᱟᱞᱮ ᱞᱚᱦᱚᱫ ᱟᱠᱟᱱᱟ, ᱟᱨ ᱨᱮᱱᱠᱳᱴ ᱠᱚ ᱦᱚᱨᱚᱜ ᱠᱟᱛᱮ ᱦᱮᱡ ᱮᱱᱟᱞᱮ᱾ ᱟᱨ ᱪᱟᱛᱚᱢ ᱥᱚᱥᱢᱤᱛᱟ ᱛᱟᱹᱠᱤᱱ ᱫᱚ ᱤᱫᱤ ᱛᱚᱨᱟ ᱞᱮᱫᱼᱟ ᱠᱤᱱ, ᱩᱱᱠᱤᱱ ᱫᱚ ᱪᱟᱛᱚᱢ ᱠᱟᱛᱮ ᱦᱮᱡ ᱮᱱᱟ ᱠᱤᱱ, ᱟᱞᱮ ᱫᱚ ᱨᱮᱱᱠᱳᱴ ᱤᱫᱤ ᱞᱮᱫᱼᱟ ᱞᱤᱧ, ᱨᱮᱱᱠᱳᱴ ᱦᱚᱨᱚᱜ ᱠᱟᱛᱮ ᱦᱮᱡ ᱮᱱᱟᱞᱮ᱾ ᱟᱨ ᱱᱤᱛᱚᱝ ᱚᱲᱟᱜ ᱥᱮᱴᱮᱨ ᱦᱩᱭᱮᱱᱟ᱾ ᱟᱨ ᱚᱱᱟ ᱜᱟᱹᱰᱤ ᱱᱟᱦᱟᱜ ᱯᱚᱝᱪᱟᱨ ᱟᱠᱟᱱᱟ, ᱥᱳ ᱚᱱᱟ ᱫᱚ ᱦᱟᱡᱵᱮᱱᱰ ᱛᱟᱹᱠᱤᱱ ᱱᱟᱦᱟᱜ ᱱᱤᱛᱚᱜ ᱠᱤᱱ ᱦᱤᱡᱩᱜᱼᱟ᱾ ᱟᱨ ᱩᱱᱠᱤᱱ ᱜᱮ ᱱᱟᱦᱟᱜ ᱠᱤᱱ ᱠᱚᱨᱟᱣ ᱠᱟᱛᱮ ᱠᱤᱱ ᱟᱹᱜᱩᱭᱟ ᱱᱟᱦᱟᱜ᱾ ᱛᱚ ᱟᱞᱮ ᱫᱚ ᱵᱟᱞᱮ ᱪᱟᱞᱟᱜ ᱠᱟᱱᱟ, ᱫᱟᱜ ᱮ ᱧᱩᱭᱮᱫᱼᱟ ᱥᱮ, ᱵᱟᱠᱷᱟᱱ ᱫᱚ ᱡᱩᱫᱤ ᱵᱟᱭ ᱧᱩᱨ ᱠᱮ ᱠᱷᱟᱱ ᱦᱩᱱᱟᱹᱝ ᱟᱞᱮ ᱜᱮᱞᱮ ᱪᱟᱞᱟᱣ ᱠᱚᱜᱼᱟ᱾ ᱛᱚ ᱵᱟᱠᱷᱟᱱ ᱫᱚ ᱜᱟᱯᱟ ᱢᱮᱭᱟᱝ ᱟᱨᱦᱚᱸ ᱴᱟᱭᱤᱢ ᱢᱮᱱᱟᱜ ᱜᱮᱭᱟ, ᱛᱚ ᱜᱟᱯᱟ ᱢᱮᱭᱟᱝ ᱤᱫᱤ ᱦᱩᱭᱩᱜᱼᱟ᱾ ᱱᱚᱰᱮ ᱫᱚ ᱱᱤᱛᱚᱝ ᱪᱟ ᱠᱚ ᱠᱟᱹᱴᱤᱡ ᱵᱮᱱᱟᱣ ᱵᱟᱲᱟ ᱦᱩᱭᱩᱜ ᱠᱟᱱᱟ, ᱪᱮᱫᱟᱜ ᱥᱮ ᱞᱚᱦᱚᱫ ᱠᱟᱛᱮ ᱞᱮ ᱦᱮᱡ ᱟᱠᱟᱱᱟ, ᱚᱱᱟ ᱠᱷᱟᱹᱛᱤᱨ᱾ ᱞᱚᱦᱚᱫ ᱢᱟ ᱵᱟᱝ, ᱠᱟᱹᱴᱤᱡ ᱢᱟᱱᱮ ᱨᱮᱭᱟᱲ ᱠᱷᱚᱱ ᱞᱮ ᱦᱮᱡ ᱮᱱᱟ ᱥᱮ, ᱮᱱᱠᱷᱟᱱ ᱫᱚ ᱠᱟᱹᱴᱤᱡ ᱜᱚᱨᱚᱢ ᱜᱚᱨᱚᱢ ᱪᱟ ᱧᱩ ᱦᱩᱭᱩᱜ ᱠᱟᱱᱟ ᱱᱟᱦᱟᱜ᱾ ᱠᱚᱨᱚ, ᱠᱚᱨᱚ᱾ ଆରେ ମୁଁ କରିବି, ଏଇଟା ତୁ କର, ଏଇଟା ପାକଳ, ତୁ। ᱮᱱᱮᱡ ᱡᱚᱝ ᱠᱟᱱᱟ ᱠᱤᱱ᱾ ᱟᱨ ᱱᱤᱛᱚᱝ ᱦᱟᱡᱵᱮᱱᱰ ᱛᱟᱹᱠᱤᱱ ᱦᱚᱸ ᱚᱯᱷᱤᱥ ᱥᱮᱫ ᱠᱷᱚᱱᱟᱜ ᱱᱚᱰᱮ ᱜᱮ ᱰᱟᱭᱨᱮᱠᱴ ᱦᱮᱡ ᱮᱱᱟ ᱠᱤᱱ᱾ ᱟᱨ ᱥᱠᱩᱴᱤ ᱠᱚ ᱤᱫᱤ ᱞᱟᱜᱼᱟ ᱞᱤᱧ ᱠᱤᱱ ᱛᱟᱦᱮᱸ ᱫᱚ, ᱢᱟᱱᱮ ᱯᱚᱢᱪᱟᱨ ᱴᱷᱤᱠ ᱞᱟᱹᱜᱤᱫ ᱛᱮ᱾ ᱛᱚ ᱱᱤᱛᱚᱜ ᱚᱱᱟ ᱯᱚᱢᱪᱟᱨ ᱠᱚ ᱴᱷᱤᱠ ᱵᱟᱲᱟ ᱠᱟᱛᱮ ᱱᱤᱛᱚᱜ ᱚᱲᱟᱜ ᱠᱤᱱ ᱦᱮᱡ ᱮᱱᱟ᱾ ᱟᱨ ᱱᱤᱛᱚᱜ ᱫᱚ ᱪᱟᱞᱟᱜ ᱟᱞᱮ ᱱᱟᱦᱟᱜ ᱡᱚᱛᱚ ᱦᱚᱲ ᱢᱮᱥᱟ ᱠᱟᱛᱮ ᱚᱲᱟᱜ᱾ ᱟᱨ ᱢᱤᱫᱴᱟᱝ ᱡᱤᱱᱤᱥ ᱯᱞᱟᱱᱤᱝ ᱞᱟᱜᱼᱟ ᱞᱮ ᱛᱟᱦᱮᱸ ᱫᱚ ᱢᱩᱵᱷᱤ ᱧᱮᱞ ᱱᱚᱛᱮ ᱫᱷᱟᱨᱟ, ᱵᱟᱴ ᱵᱟᱭ ᱜᱟᱱ ᱞᱮᱱᱟ, ᱪᱮᱫᱟᱜ ᱥᱮ ᱚᱱᱟ ᱯᱚᱢᱪᱟᱨ ᱴᱷᱤᱠ ᱛᱮᱜᱮ ᱚᱱᱟ ᱴᱟᱭᱤᱢ ᱠᱚ ᱦᱩᱭ ᱪᱟᱵᱟᱭᱮᱱᱟ᱾ ᱛᱚ ᱚᱱᱟ ᱠᱷᱟᱹᱛᱤᱨ ᱜᱟᱯᱟ ᱢᱮᱭᱟᱝ ᱱᱟᱦᱟᱜ ᱞᱮ ᱪᱟᱞᱟᱜ ᱟᱞᱮ ᱵᱷᱟᱹᱵᱤᱭᱮᱫᱼᱟ ᱞᱮ᱾ କ'ଣ ସେଟା ମୁଭିର ନାଁ? ବୋଉ ବୁଟୁ ଭୂତ। ᱳᱰᱤᱭᱟ ᱯᱷᱤᱞᱢ ᱠᱟᱱᱟ, ᱚᱱᱟ ᱟᱹᱰᱤ ᱜᱮ ᱯᱷᱮᱢᱟᱥ ᱟᱠᱟᱱᱟ ᱯᱩᱨᱟᱹ᱾ ᱢᱟᱱᱮ ᱚᱱᱟ ᱠᱚ ᱢᱮᱱᱮᱫᱼᱟ ᱠᱚ ᱟᱨᱦᱚᱸ ᱦᱤᱱᱫᱤ ᱛᱮᱦᱚᱸ ᱱᱟᱦᱟᱜ ᱠᱚ ᱨᱤᱞᱤᱡᱽ ᱟᱠᱚ ᱢᱮᱱᱮᱫᱼᱟ ᱠᱚ᱾ ᱥᱟᱵᱴᱟᱭᱴᱮᱞ ᱦᱚᱸ ᱮᱢ ᱠᱟᱜ ᱠᱟᱱᱟ ᱠᱚ ᱞᱟᱛᱟᱨ ᱨᱮ ᱤᱝᱞᱤᱥ ᱵᱟᱞᱟ ᱦᱚᱸ᱾ ᱛᱚ ᱟᱹᱰᱤ ᱜᱮ ᱵᱮᱥ ᱠᱟᱱᱟ ᱠᱚ ᱢᱮᱱᱮᱜᱼᱟ ᱟᱹᱰᱤ᱾ ᱛᱚ ᱚᱸᱰᱮ ᱪᱟᱞᱟᱣ ᱦᱩᱭᱩᱜᱼᱟ ᱱᱟᱦᱟᱜ ᱧᱮᱧᱮᱞ᱾ ᱥᱚᱥᱢᱤᱛᱟ ᱦᱚᱸ ᱟᱹᱰᱤ ᱫᱤᱱ ᱠᱷᱚᱱᱟᱜ ᱢᱮᱱᱮᱜᱼᱟ, "ᱪᱟᱞᱟᱜ ᱟᱞᱮ, ᱪᱟᱞᱟᱜ ᱟᱞᱮ᱾" ᱛᱚ ᱛᱮᱦᱮᱧ ᱵᱟᱞᱮ ᱪᱟᱞᱟᱣ ᱫᱟᱲᱮᱭᱟᱫᱟ, ᱟᱨ ᱢᱤᱫ ᱫᱤᱱ ᱱᱟᱦᱟᱜ ᱞᱮ ᱪᱟᱞᱟᱜᱼᱟ ᱢᱮᱥᱟ ᱠᱟᱛᱮ᱾ ᱟᱨ ᱱᱤᱛᱚᱜ ᱫᱚ ᱱᱟᱦᱟᱜ ᱨᱩᱣᱟᱹᱲ ᱠᱟᱱᱟ ᱱᱟᱦᱟᱜ ᱞᱮ ᱟᱞᱮ ᱫᱚ ᱡᱚᱛᱚ ᱚᱲᱟᱜ ᱛᱮ᱾ ᱟᱨ ᱛᱮᱦᱮᱧ ᱫᱚ ᱵᱟᱭ ᱵᱟᱥᱟᱭᱮᱫ ᱞᱮᱭᱟ ᱥᱚᱥᱢᱤᱛᱟ, ᱥᱳ ᱚᱱᱟ ᱠᱷᱟᱹᱛᱤᱨ ᱵᱟᱥᱟᱧ ᱢᱮᱛᱟ ᱠᱚ ᱠᱟᱱᱟ, ᱵᱟᱠᱚ ᱵᱟᱥᱟᱜ ᱠᱟᱱᱟ᱾ ᱥᱳ ᱱᱤᱛᱚᱜ ᱫᱚ ᱨᱩᱣᱟᱹᱲ ᱠᱟᱱᱟᱞᱮ᱾ ᱩᱱᱤ ᱡᱟᱹᱯᱤᱫᱤᱡ ᱠᱤᱱ ᱴᱷᱮᱞᱟᱣ ᱵᱮᱨᱮᱫ ᱠᱮᱫᱮᱭᱟ ᱟᱨ ᱠᱤᱱ ᱢᱮᱛᱟᱭ ᱠᱟᱱᱟ, "ᱪᱚᱞᱚ, ᱪᱚᱞᱚ, ᱮᱠᱪᱩᱭᱮᱞᱤ, ᱪᱟᱞᱟᱣ᱾" ᱢᱟᱱᱮ ᱪᱮᱫ, ᱮᱱᱟᱝ ᱨᱮᱜᱮ ᱦᱩᱱᱟᱹᱝ ᱞᱮ ᱪᱟᱞᱟᱣ ᱠᱚᱜᱼᱟ, ᱵᱟᱴ ᱦᱚᱯᱚᱱᱤᱡ ᱵᱤᱴᱤ ᱡᱟᱹᱯᱤᱫ ᱞᱟᱭ ᱛᱟᱦᱮᱸ ᱫᱚ, ᱟᱨ ᱡᱟᱹᱯᱤᱫ ᱡᱟᱹᱯᱤᱫ ᱵᱟᱨᱭᱟ, ᱩᱱᱤ ᱦᱟᱥᱵᱮᱱᱰ ᱦᱚᱸ ᱵᱟᱭᱤᱠ ᱟᱹᱜᱩ ᱠᱟᱜᱼᱟ, ᱤᱧ ᱦᱚᱸ ᱥᱠᱩᱴᱤᱧ ᱟᱹᱜᱩ ᱠᱟᱜᱼᱟ, ᱥᱳ ᱩᱱᱤ ᱵᱟᱭ ᱛᱤᱸᱜᱩ ᱫᱟᱲᱮᱭᱟᱜᱼᱟ ᱥᱠᱩᱴᱤ ᱨᱮ ᱡᱟᱹᱯᱤᱫ ᱠᱟᱛᱮ ᱢᱟ᱾ ᱛᱚ ᱱᱤᱛᱚᱜ ᱠᱟᱹᱴᱤᱡ 2 ᱜᱷᱚᱱᱴᱟ ᱜᱟᱱᱮ ᱡᱟᱹᱯᱤᱫ ᱠᱮᱜᱼᱟ ᱟᱨ ᱱᱤᱛᱚᱜ ᱫᱚ ᱨᱩᱣᱟᱹᱲ ᱠᱟᱱᱟ ᱱᱟᱦᱟᱜ ᱞᱮ, ᱪᱟᱞᱟᱜ ᱠᱟᱱᱟᱞᱮ᱾ ᱥᱳ ᱪᱮᱫ ᱞᱮᱠᱟᱱᱟᱜ ᱯᱮ ᱵᱞᱚᱜ ᱵᱷᱤᱰᱤᱭᱳ ᱛᱮᱦᱮᱧ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱞᱟᱹᱭ ᱯᱮ, ᱟᱨ ᱚᱠᱚᱭ ᱠᱚ ᱱᱟᱣᱟ ᱜᱮᱭᱟ ᱯᱮ ᱟᱹᱞᱤᱧᱟᱜ ᱪᱮᱱᱮᱞ ᱨᱮ ᱥᱟᱵᱥᱠᱨᱟᱭᱤᱵ ᱛᱚᱨᱟᱭ ᱯᱮ᱾ ᱛᱚ ᱢᱟ ᱛᱚᱵᱮ ᱡᱚᱛᱚ ᱠᱚᱜᱮ ᱡᱚᱦᱟᱨ, ᱵᱟᱭ ᱵᱟᱭ, ᱥᱟᱹᱜᱩᱱ ᱧᱤᱫᱟᱹ᱾ ᱥᱟᱹᱜᱩᱱ᱾